ᱜᱮᱭᱟ, ᱡᱩᱫᱤ ᱟᱢ ᱦᱟᱺᱰᱤ ᱯᱟᱹᱣᱨᱟᱹ ᱡᱩᱫᱤᱢ ᱧᱩᱭᱮᱫ ᱜᱮᱭᱟ ᱟᱨ ᱥᱤᱵᱩ ᱥᱚᱨᱮᱱᱮᱢ ᱩᱭᱦᱟᱹᱨ ᱫᱮ ᱠᱟᱱᱟ, ᱯᱚᱨ ᱥᱟᱞᱮᱢ ᱩᱭᱦᱟᱹᱨ ᱫᱮ ᱠᱟᱱᱟ, ᱯᱚᱨ ᱥᱟᱞᱮᱢ ᱩᱭᱦᱟᱹᱨ ᱜᱮᱭᱟ, ᱥᱮ ᱱᱤᱛ ᱦᱚᱸ ᱡᱩᱫᱤ ᱱᱤᱛᱮ ᱩᱱᱤ ᱵᱮᱸᱰᱟᱣ ᱠᱟᱱᱟ, ᱱᱤᱛᱮᱢ ᱡᱚᱦᱟᱨᱟᱭ ᱠᱟᱱᱟᱢ, ᱡᱚᱦᱟᱨᱟᱭ ᱠᱟᱱᱟᱢ ᱟᱨ ᱦᱟᱺᱰᱤ ᱯᱟᱹᱣᱨᱟᱹ ᱫᱚᱢ ᱧᱩᱭᱮᱫ ᱜᱮᱭᱟ, ᱦᱟᱺᱰᱤ ᱯᱟᱹᱣᱨᱟᱹ ᱵᱚᱱᱫᱚ ᱨᱮᱱᱟᱜ ᱫᱚ ᱟᱢ ᱡᱩᱫᱤ ᱵᱟᱢ ᱣᱟᱫᱟᱭᱮᱫᱟ, ᱛᱚᱵᱮ ᱟᱢ ᱫᱚ ᱥᱤᱵᱩ ᱥᱚᱨᱮᱱ ᱫᱚ ᱥᱟᱪᱪᱟ ᱥᱨᱟᱫᱷᱟᱧᱡᱚᱞᱤ ᱫᱚ ᱵᱟᱢ ᱮᱢᱟᱭ ᱠᱟᱱᱟ᱾ ᱪᱮᱫᱟᱜ ᱥᱮ ᱩᱱᱤ ᱢᱮᱱ ᱞᱮᱜᱼᱟ, "ᱦᱟᱺᱰᱤ ᱯᱟᱹᱣᱨᱟᱹ ᱧᱩ ᱵᱟᱹᱜᱤ ᱯᱮ", ᱪᱮᱫᱟᱜ ᱥᱮ ᱟᱵᱚ ᱵᱚᱱ ᱧᱩ ᱵᱩᱞ ᱠᱟᱛᱮ ᱵᱚᱱ ᱞᱮᱸᱫᱟ ᱪᱟᱵᱟᱜ ᱠᱟᱱᱟ ᱟᱨ ᱞᱟᱹᱲᱦᱟᱹᱭ ᱨᱮᱱᱟᱜ ᱯᱟᱣᱟᱨ ᱠᱚᱢᱚᱜ ᱠᱟᱱ ᱛᱟᱵᱚᱱᱟ᱾ ᱛᱚ ᱚᱱᱟ ᱤᱭᱟᱹᱛᱮ ᱡᱩᱫᱤ ᱟᱢ ᱦᱟᱺᱰᱤ ᱯᱟᱹᱣᱨᱟᱹ ᱧᱩ ᱵᱟᱹᱜᱤ ᱨᱮᱱᱟᱜ ᱡᱩᱫᱤ ᱟᱢ ᱡᱩᱫᱤ ᱵᱟᱢ ᱣᱟᱫᱟᱭᱮᱜᱼᱟ ᱥᱮ ᱵᱟᱢ ᱜᱚᱴᱟᱭᱮᱜᱼᱟ, ᱛᱚᱵᱮ ᱩᱱᱤ ᱫᱚ ᱥᱟᱪᱪᱟ ᱥᱨᱟᱫᱷᱟᱧᱡᱚᱞᱤ ᱫᱚ ᱵᱟᱭ ᱧᱟᱢᱟ, ᱥᱮ ᱩᱱᱤ ᱫᱚ ᱟᱢᱟᱜ ᱡᱚᱦᱟᱨ ᱫᱚ ᱵᱟᱭ ᱧᱟᱢᱟ, ᱥᱮ ᱟᱢᱟᱜ ᱩᱭᱦᱟᱹᱨ ᱦᱚᱸ ᱩᱱᱤ ᱵᱟᱭ ᱵᱩᱡᱷᱟᱹᱣ ᱫᱟᱲᱮᱭᱟᱜᱼᱟ ᱡᱮ ᱟᱢ ᱩᱱᱤᱢ ᱩᱭᱦᱟᱹᱨ ᱫᱮ ᱠᱟᱱᱟ᱾ ᱚᱱᱟ ᱥᱟᱶᱛᱮ ᱡᱩᱫᱤ ᱟᱢᱨᱮᱱ ᱜᱤᱫᱽᱨᱟᱹ ᱡᱩᱫᱤ ᱵᱟᱢ ᱯᱟᱲᱦᱟᱣ ᱦᱚᱪᱚᱭᱮᱫ ᱠᱚᱣᱟ, ᱥᱮ ᱟᱢ ᱦᱚᱸ ᱡᱩᱫᱤᱢ ᱯᱟᱲᱦᱟᱜ ᱠᱟᱱᱟᱢ ᱟᱨ ᱟᱛᱨᱟ ᱨᱮᱢ ᱵᱟᱹᱜᱤᱭᱮᱜᱼᱟ, ᱛᱚᱵᱮ ᱚᱱᱟ ᱛᱮᱦᱚᱸ ᱟᱢ ᱫᱚ ᱡᱟᱦᱟᱸ ᱛᱤᱱᱟᱹᱜ ᱜᱮ ᱥᱤᱵᱩ ᱥᱚᱨᱮᱱ ᱡᱚᱦᱟᱨᱟᱭ ᱢᱮ, ᱢᱮᱱᱠᱷᱟᱱ ᱟᱢᱟᱜ ᱥᱨᱟᱫᱷᱟᱧᱡᱚᱞᱤ ᱫᱚ, ᱟᱢᱟᱜ ᱡᱚᱦᱟᱨ ᱫᱚ ᱩᱱᱤ ᱫᱚ ᱵᱟᱭ ᱟᱛᱟᱝ ᱛᱟᱢᱟ, ᱥᱮ ᱩᱱᱤ ᱫᱚ ᱟᱢ ᱫᱚᱭ ᱟᱹᱲᱤᱥᱟᱢ ᱜᱮᱭᱟ᱾ ᱛᱚ ᱚᱱᱟ ᱤᱭᱟᱹᱛᱮ ᱡᱩᱫᱤ ᱥᱤᱵᱩ ᱥᱚᱨᱮᱱ ᱥᱟᱪᱪᱟ ᱥᱨᱟᱫᱷᱟᱧᱡᱚᱞᱤ ᱮᱢ ᱥᱟᱱᱟᱭᱮᱫ ᱯᱮᱭᱟ, ᱛᱚ ᱴᱷᱤᱠ ᱜᱮᱭᱟ, ᱪᱳᱠ ᱪᱳᱠ ᱨᱮ, ᱚᱲᱟᱜ ᱚᱲᱟᱜ ᱨᱮ ᱩᱱᱤᱭᱟᱜ ᱯᱷᱳᱴᱳ ᱫᱚᱦᱚᱭ ᱯᱮ ᱟᱨ ᱡᱚᱦᱟᱨᱟᱭ ᱯᱮ, ᱢᱮᱱᱠᱷᱟᱱ ᱩᱱᱤ ᱡᱟᱦᱟᱸᱭ ᱢᱮᱱ ᱞᱮᱜᱼᱟ, ᱚᱱᱟ ᱫᱚ ᱵᱟᱛᱟᱣ ᱛᱟᱭ ᱯᱮ᱾ ᱟᱨ ᱡᱩᱫᱤ ᱚᱱᱟ ᱡᱩᱫᱤ ᱵᱟᱯᱮ ᱵᱟᱛᱟᱣᱮᱜᱼᱟ, ᱛᱚᱵᱮ ᱥᱤᱵᱩ ᱥᱚᱨᱮᱱ ᱩᱭᱦᱟᱹᱨ ᱠᱟᱛᱮ ᱥᱮ ᱥᱤᱵᱩ ᱥᱚᱨᱮᱱ ᱫᱤᱥᱟᱹ ᱠᱟᱛᱮ ᱥᱮ ᱩᱱᱤ ᱡᱚᱦᱟᱨ ᱠᱟᱛᱮ ᱡᱟᱦᱟᱱ ᱯᱷᱟᱭᱫᱟ ᱜᱮ ᱵᱟᱹᱱᱩᱜᱼᱟ᱾ ᱪᱮᱫᱟᱜ ᱥᱮ ᱩᱱᱤᱭᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱟᱯᱮ ᱯᱮ ᱵᱷᱟᱸᱜᱚᱲᱮᱫ ᱛᱟᱭᱟ ᱯᱮ᱾ ᱩᱱᱤ ᱡᱟᱦᱟᱸᱭ ᱢᱮᱱ ᱞᱮᱜᱼᱟ, ᱟᱵᱚ ᱠᱮᱴᱮᱡᱚᱜ ᱟᱵᱚᱱ, ᱠᱮᱴᱮᱡᱚᱜ ᱞᱟᱹᱜᱤᱫ ᱵᱚᱱ ᱨᱮᱰᱤᱜ ᱢᱟ, ᱢᱮᱱᱠᱷᱟᱱ ᱟᱯᱮ ᱢᱟ ᱠᱚᱢᱡᱳᱨᱚᱜ ᱞᱟᱹᱜᱤᱫ, ᱞᱮᱸᱫᱟᱜ ᱞᱟᱹᱜᱤᱫ ᱯᱮ ᱨᱮᱰᱤᱜ ᱠᱟᱱ ᱛᱟᱵᱚᱱᱟ᱾ ᱪᱮᱫᱟᱜ ᱥᱮ ᱚᱞ ᱯᱟᱲᱦᱟᱣ ᱵᱟᱯᱮ ᱚᱞ ᱯᱟᱲᱦᱟᱣ ᱪᱮᱫ ᱠᱚ ᱜᱤᱫᱽᱨᱟᱹ, ᱛᱚ ᱚᱱᱟᱛᱮ ᱦᱟᱛᱟᱝ ᱛᱮᱠᱚ ᱞᱮᱸᱫᱟᱜ ᱠᱟᱱ ᱛᱟᱵᱚᱱᱟ᱾ ᱦᱟᱺᱰᱤ ᱯᱟᱹᱣᱨᱟᱹ ᱯᱮ ᱧᱩᱭᱮᱜᱼᱟ, ᱟᱨ ᱥᱮ ᱜᱤᱫᱽᱨᱟᱹ ᱠᱚ ᱧᱩᱭᱮᱜᱼᱟ, ᱵᱟᱯᱮ ᱢᱟᱱᱟᱭᱮᱫ ᱠᱚᱣᱟ, ᱛᱚ ᱦᱚᱲᱢᱚ ᱛᱮᱦᱚᱸ ᱠᱚ ᱞᱮᱸᱫᱟᱜ ᱠᱟᱱᱟ᱾ ᱦᱟᱛᱟᱝ ᱛᱮᱦᱚᱸ ᱞᱮᱸᱫᱟ, ᱦᱚᱲᱢᱚ ᱛᱮᱦᱚᱸ ᱞᱮᱸᱫᱟ᱾ ᱛᱚᱵᱮ ᱪᱤᱠᱟᱹ ᱠᱟᱛᱮ ᱟᱵᱚ ᱞᱟᱹᱲᱦᱟᱹᱭ ᱵᱚᱱ ᱡᱤᱛᱠᱟᱹᱨᱚᱜᱼᱟ? ᱪᱤᱠᱟᱹ ᱠᱟᱛᱮ ᱩᱱᱤᱭᱟᱜ ᱠᱩᱠᱢᱩ ᱵᱚᱱ ᱯᱩᱨᱟᱹᱣ ᱫᱟᱲᱮᱭᱟᱜᱼᱟ? ᱟᱨ ᱪᱤᱠᱟᱹ ᱠᱟᱛᱮ ᱩᱱᱤ ᱫᱚ ᱥᱨᱟᱫᱷᱟᱧᱡᱚᱞᱤ ᱧᱟᱢᱟ? ᱫᱤᱥᱚᱢ ᱜᱩᱨᱩ ᱥᱤᱵᱩ ᱥᱚᱨᱮᱱᱮ ᱵᱮᱸᱰᱟᱣᱟᱱ ᱨᱮ ᱟᱹᱰᱤᱜᱟᱱ ᱦᱚᱲ ᱠᱚ ᱫᱩᱠ ᱟᱠᱟᱱ ᱛᱟᱵᱚᱱᱟ᱾ ᱜᱚᱴᱟ ᱵᱷᱟᱨᱚᱛ ᱫᱤᱥᱚᱢ ᱨᱮᱱ, ᱟᱥᱚᱠᱟᱭ ᱛᱮᱫᱚ ᱡᱟᱦᱟᱸᱭ ᱟᱹᱫᱤᱵᱟᱹᱥᱤ ᱠᱟᱱᱟ ᱠᱚ, ᱟᱹᱰᱤ ᱡᱟᱹᱥᱛᱤ ᱠᱚ ᱫᱩᱠ ᱟᱠᱟᱱ ᱛᱟᱵᱚᱱᱟ᱾ ᱥᱟᱱᱛᱟᱞ ᱟᱹᱫᱤᱵᱟᱹᱥᱤ ᱢᱟ ᱦᱮᱸ ᱜᱮ, ᱚᱱᱟ ᱥᱟᱶᱛᱮ ᱵᱤᱨ ᱦᱚᱲ ᱟᱹᱫᱤᱵᱟᱹᱥᱤ ᱥᱮ ᱦᱳ ᱟᱹᱫᱤᱵᱟᱹᱥᱤ ᱥᱮ ᱢᱩᱱᱰᱟ ᱟᱹᱫᱤᱵᱟᱹᱥᱤ ᱥᱮ ᱵᱷᱤᱞ ᱟᱹᱫᱤᱵᱟᱹᱥᱤ, ᱜᱚᱸᱰ ᱟᱹᱫᱤᱵᱟᱹᱥᱤ, ᱡᱚᱛᱚ ᱜᱮ ᱟᱹᱰᱤ ᱜᱮᱠᱚ ᱫᱩᱠ ᱟᱠᱟᱱ ᱛᱟᱵᱚᱱᱟ᱾ ᱪᱮᱫᱟᱜ ᱥᱮ ᱥᱤᱵᱩ ᱥᱚᱨᱮᱱ ᱱᱚᱝᱠᱟᱱ ᱱᱮᱛᱟᱭ ᱛᱟᱦᱮᱸ ᱠᱟᱱᱟ, ᱱᱚᱝᱠᱟᱱ ᱢᱤᱫᱴᱮᱱ ᱥᱚᱢᱟᱡᱽ ᱥᱩᱥᱟᱹᱨᱤᱭᱟᱹ ᱛᱟᱦᱮᱸ ᱠᱟᱱᱟ, ᱡᱟᱦᱟᱸ ᱫᱚ ᱯᱟᱞᱮ ᱤᱧ ᱦᱩᱫᱤᱥᱮᱜᱼᱟ ᱡᱮ ᱟᱨ 100 ᱵᱚᱪᱷᱚᱨ ᱨᱮ ᱱᱚᱝᱠᱟᱱ ᱥᱚᱢᱟᱡᱽ ᱥᱩᱥᱟᱹᱨᱤᱭᱟᱹ ᱫᱚᱠᱚ ᱩᱰᱩᱝ ᱫᱟᱲᱮᱭᱟᱜᱼᱟ ᱥᱮ ᱵᱟᱝ? ᱦᱮᱸ, ᱮᱴᱟᱜ ᱥᱚᱢᱟᱡᱽ ᱨᱮ ᱟᱹᱰᱤᱜᱟᱱ ᱥᱚᱢᱟᱡᱽ ᱥᱩᱥᱟᱹᱨᱤᱭᱟᱹ ᱠᱚ ᱦᱩᱭ ᱟᱠᱟᱱ ᱜᱮᱭᱟ, ᱢᱮᱱᱠᱷᱟᱱ ᱱᱩᱭ ᱞᱮᱠᱟᱱ ᱫᱤᱞᱫᱟᱨ, ᱱᱩᱭ ᱞᱮᱠᱟᱱ ᱦᱤᱢᱢᱚᱛ ᱣᱟᱞᱟ, ᱱᱩᱭ ᱞᱮᱠᱟᱱ ᱞᱟᱹᱲᱦᱟᱹᱭ ᱣᱟᱞᱟ ᱯᱟᱞᱮ ᱫᱚ ᱵᱟᱠᱚ ᱦᱩᱭ ᱟᱠᱟᱱᱟ᱾ ᱪᱮᱫᱟᱜ ᱥᱮ ᱱᱩᱭ ᱡᱟᱦᱟᱸ, ᱚᱱᱮ ᱠᱚ ᱢᱮᱱᱟ, ᱵᱤᱯᱚᱨᱤᱛ ᱯᱚᱨᱤᱥᱛᱷᱤᱛᱤ ᱨᱮ, ᱡᱟᱦᱟᱸ ᱫᱚ ᱞᱟᱹᱲᱦᱟᱹᱭ ᱞᱮᱠᱟᱱᱟᱜ ᱚᱵᱚᱥᱛᱷᱟ ᱵᱟᱝ ᱛᱟᱦᱮᱸ ᱠᱟᱱᱟ, ᱚᱱᱠᱟᱱ ᱥᱚᱢᱚᱭ ᱡᱟᱦᱟᱸ ᱱᱩᱭᱮ ᱞᱟᱹᱲᱦᱟᱹᱭ ᱫᱟᱲᱮᱭᱟᱫᱟ, ᱵᱟᱝ ᱫᱚ ᱚᱠᱚᱭ ᱠᱚ ᱞᱟᱹᱲᱦᱟᱹᱭ ᱫᱟᱲᱮ ᱠᱮᱭᱟ? ᱫᱤᱥᱚᱢ ᱢᱟ ᱟᱡᱟᱫ ᱞᱮᱱᱟ 1947 ᱨᱮ, ᱢᱮᱱᱠᱷᱟᱱ ᱟᱵᱚ ᱟᱹᱫᱤᱵᱟᱹᱥᱤ ᱫᱚ ᱮᱱᱛᱮ ᱨᱮᱦᱚᱸ ᱟᱡᱟᱫ ᱵᱷᱟᱨᱚᱛ ᱨᱮᱦᱚᱸ ᱟᱵᱚ ᱠᱚᱪᱞᱚᱱ ᱛᱟᱞᱟ ᱨᱮᱜᱮ ᱵᱚ ᱛᱟᱦᱮᱸ ᱠᱟᱱᱟ᱾ ᱛᱚ ᱱᱚᱣᱟ ᱫᱚ ᱥᱚᱨᱠᱟᱨ ᱦᱚᱸ ᱵᱟᱠᱚ ᱵᱩᱡᱽ ᱫᱟᱲᱮᱭᱟᱜ ᱠᱟᱱ ᱛᱟᱦᱮᱸᱫ, ᱚᱠᱚᱭ ᱜᱮ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱩᱱᱠᱩ ᱫᱚᱠᱚ ᱢᱮᱱᱮᱫ ᱛᱟᱦᱮᱸᱫ ᱱᱚᱣᱟ ᱫᱤᱥᱚᱢ ᱫᱚ ᱟᱡᱟᱫ ᱮᱱᱟ ᱟᱨ ᱡᱚᱛᱚ ᱜᱮ ᱟᱹᱰᱤ ᱟᱡᱟᱫᱤ ᱛᱮᱠᱚ ᱛᱟᱦᱮᱱ ᱠᱟᱱᱟ, ᱟᱹᱰᱤ ᱯᱷᱨᱤ ᱛᱮᱠᱚ ᱛᱟᱦᱮᱱ ᱠᱟᱱᱟ᱾ ᱪᱮᱫᱟᱜ ᱥᱮ ᱞᱟᱦᱟ ᱫᱚ ᱵᱤᱫᱮᱥᱤ ᱠᱚᱣᱟᱜ ᱥᱚᱨᱠᱟᱨ ᱛᱟᱦᱮᱸ ᱠᱟᱱᱟ, ᱤᱝᱞᱮᱱᱰ ᱨᱮᱱ ᱦᱚᱲ ᱠᱚᱣᱟᱜ ᱥᱚᱨᱠᱟᱨ ᱛᱟᱦᱮᱸ ᱠᱟᱱᱟ, ᱤᱝᱨᱮᱡᱟᱜ ᱥᱚᱨᱠᱟᱨ ᱛᱟᱦᱮᱸ ᱠᱟᱱᱟ, ᱟᱨ ᱱᱤᱛ ᱢᱟ ᱟᱞᱮᱭᱟᱜ ᱥᱚᱨᱠᱟᱨ ᱠᱟᱱ᱾ ᱢᱮᱱᱠᱷᱟᱱ ᱟᱠᱚᱣᱟᱜ ᱥᱚᱨᱠᱟᱨ ᱨᱮᱜᱮ ᱟᱹᱫᱤᱵᱟᱹᱥᱤ ᱫᱚ ᱟᱹᱰᱤ ᱜᱮ ᱠᱚᱪᱞᱚᱱ ᱨᱮᱠᱚ ᱛᱟᱦᱮᱸ ᱠᱟᱱᱟ, ᱟᱹᱰᱤ ᱜᱮᱠᱚ ᱥᱟᱱᱛᱷᱟᱣ ᱦᱚᱪᱚᱜ ᱠᱟᱱ ᱛᱟᱦᱮᱱᱟ᱾ ᱩᱱᱠᱩᱣᱟᱜ ᱡᱟᱭᱜᱟ ᱱᱚᱰᱮᱱ ᱠᱚ ᱦᱚᱲ ᱜᱮ, ᱢᱟᱱᱮ ᱫᱤᱠᱩ ᱠᱚ, ᱡᱟᱦᱟᱸᱭ ᱮᱴᱟᱜ ᱡᱟᱹᱛᱤ ᱠᱚ, ᱟᱹᱫᱤᱵᱟᱹᱥᱤᱭᱟᱜ ᱡᱟᱭᱜᱟ ᱠᱚ ᱡᱚᱵᱚᱨᱡᱚᱥᱛᱤ ᱠᱚ ᱦᱟᱛᱟᱣ ᱟᱠᱟᱫ ᱛᱟᱦᱮᱱᱟ ᱟᱨ ᱚᱱᱟᱨᱮ ᱟᱹᱫᱤᱵᱟᱹᱥᱤ ᱜᱮᱠᱚ ᱪᱟᱥ ᱦᱚᱪᱚᱭᱮᱫ ᱠᱚ ᱛᱟᱦᱮᱱᱟ ᱟᱨ ᱠᱚ ᱥᱟᱱᱟᱢ ᱦᱩᱲᱩ ᱠᱚ ᱤᱫᱤ ᱪᱟᱵᱟ ᱛᱟᱠᱚ ᱛᱟᱦᱮᱱᱟ᱾ ᱟᱨᱦᱚᱸ ᱡᱚᱠᱷᱚᱱ ᱨᱮᱸᱜᱮᱡ ᱮᱫ ᱠᱚ ᱛᱟᱦᱮᱱᱟ ᱦᱚᱲ, ᱛᱚᱠᱷᱚᱱ ᱩᱱᱠᱩ ᱴᱷᱮᱱ ᱜᱮ ᱠᱚᱭ ᱠᱚ ᱪᱟᱞᱟᱜ ᱠᱟᱱ ᱛᱟᱦᱮᱱᱟ᱾ ᱟᱨ ᱢᱤᱫ ᱵᱚᱨᱟ ᱪᱟᱣᱞᱮ ᱡᱩᱫᱤ ᱟᱹᱜᱩ ᱠᱮᱜᱼᱟ ᱩᱱᱤ ᱴᱷᱮᱱ ᱠᱷᱚᱱ, ᱛᱚ ᱚᱱᱟ ᱨᱮᱱᱟᱜ ᱥᱩᱫ 20 ᱵᱚᱨᱟ ᱦᱩᱭᱩᱜᱼᱟ᱾ ᱟᱨ ᱡᱚᱠᱷᱚᱱᱮ ᱪᱟᱥᱟ, ᱛᱚ 20 ᱵᱚᱨᱟ ᱥᱟᱱᱟᱢᱮ ᱤᱫᱤ ᱪᱟᱵᱟᱭ ᱛᱟᱭᱟ᱾ ᱛᱚ ᱱᱚᱜᱼᱚ ᱱᱚᱝᱠᱟᱱ ᱚᱵᱚᱥᱛᱷᱟ ᱨᱮᱠᱚ ᱛᱟᱦᱮᱸ ᱠᱟᱱᱟ, ᱟᱹᱰᱤ ᱵᱟᱹᱲᱤᱡ ᱚᱵᱚᱥᱛᱷᱟ ᱨᱮ᱾ ᱟᱨ ᱚᱱᱠᱟᱱ ᱚᱵᱚᱥᱛᱷᱟ ᱨᱮ ᱡᱟᱦᱟᱸᱭ ᱥᱤᱵᱩ ᱥᱚᱨᱮᱱ ᱪᱟᱸᱫᱚ ᱵᱚᱸᱜᱟ ᱞᱮᱠᱟ ᱱᱚᱰᱮ ᱩᱯᱮᱞ ᱮᱱᱟ᱾ ᱟᱨ ᱩᱯᱮᱞ ᱠᱟᱛᱮ ᱡᱚᱠᱷᱚᱱ ᱟᱡ ᱵᱟᱵᱟ ᱩᱱᱤ ᱠᱚ ᱜᱚᱡ ᱠᱮᱫᱮᱭᱟ, ᱛᱚ ᱩᱱᱤ ᱠᱤᱨᱤᱭᱟᱹᱭ ᱦᱟᱛᱟᱣ ᱠᱮᱜᱼᱟ ᱟᱨ ᱜᱚᱴᱟ ᱡᱷᱟᱲᱠᱷᱚᱸᱰ ᱨᱮᱱ, ᱚᱱᱟ ᱥᱟᱶᱛᱮ ᱡᱟᱦᱟᱸ ᱛᱤᱱᱟᱹᱜ ᱢᱟᱨᱟᱝ ᱮᱨᱤᱭᱟ ᱛᱮᱜᱮ ᱱᱚᱰᱮ ᱠᱚᱪᱞᱚᱱ ᱦᱩᱭᱩᱜ ᱠᱟᱱ ᱛᱟᱦᱮᱱᱟ, ᱱᱟᱦᱟᱪᱟᱨ ᱦᱩᱭᱩᱜ ᱠᱟᱱ ᱛᱟᱦᱮᱱᱟ, ᱦᱚᱲᱮ ᱮᱠᱡᱩᱴ ᱠᱮᱫ ᱠᱚᱣᱟ, ᱟᱭᱳ ᱦᱚᱲ ᱵᱟᱵᱟ ᱦᱚᱲ ᱥᱚᱵᱮ ᱢᱤᱫ ᱠᱮᱫ ᱠᱚᱣᱟ ᱟᱨ ᱢᱮᱛᱟᱜ ᱠᱚᱣᱟ, ᱦᱟᱺᱰᱤ ᱯᱟᱹᱣᱨᱟᱹ ᱠᱚ ᱟᱞᱚᱯᱮ ᱧᱩᱭᱟ, ᱟᱨ ᱚᱱᱟ ᱥᱟᱶᱛᱮ ᱡᱩᱢᱤᱫᱚᱜ ᱛᱟᱵᱚᱱ ᱯᱮ, ᱚᱞ ᱯᱟᱲᱦᱟᱜ ᱛᱟᱵᱚᱱ ᱯᱮ, ᱛᱚᱵᱮ ᱜᱮ ᱟᱵᱚ ᱱᱩᱠᱩ ᱵᱟᱹᱭᱨᱤ ᱥᱟᱞᱟᱜ ᱵᱚᱱ ᱛᱟᱯᱟᱢ ᱫᱟᱲᱮᱭᱟᱜᱼᱟ᱾ ᱟᱹᱰᱤᱜᱟᱱ ᱠᱟᱛᱷᱟ ᱩᱱᱤᱭ ᱞᱟᱹᱭ ᱞᱮᱜᱼᱟ ᱡᱮ ᱟᱢ ᱟᱨ ᱟᱢ ᱵᱚᱭᱦᱟ ᱨᱮ ᱟᱞᱚᱵᱮᱱ ᱛᱟᱯᱟᱢᱟ, ᱥᱮ ᱟᱨᱦᱚᱸ ᱟᱹᱰᱤᱜᱟᱱ ᱠᱟᱛᱷᱟᱭ ᱞᱟᱹᱭ ᱞᱮᱜᱼᱟ᱾ ᱛᱚᱵᱮ ᱱᱤᱛ ᱩᱱᱤ ᱵᱟᱹᱲᱤᱡ ᱮᱱ ᱠᱷᱟᱱ ᱟᱹᱰᱤᱜᱟᱱ ᱢᱟᱱᱮ ᱥᱟᱱᱟᱢ ᱦᱚᱲ ᱜᱮ ᱩᱱᱤ ᱥᱨᱟᱫᱷᱟᱧᱡᱚᱞᱤ ᱠᱚ ᱮᱢᱟᱭ ᱠᱟᱱᱟ᱾ ᱢᱮᱱᱮᱫᱼᱟ ᱠᱚ ᱡᱮ ᱥᱤᱵᱩ ᱥᱚᱨᱮᱱᱮ ᱪᱟᱞᱟᱣ ᱮᱱᱟ, ᱟᱹᱰᱤ ᱫᱩᱠ ᱵᱩᱡᱷᱟᱹᱜ ᱠᱟᱱᱟ᱾ ᱩᱱᱤ ᱫᱚ ᱥᱚᱨᱚᱜᱽᱯᱩᱨᱤ ᱨᱮ ᱡᱮᱢᱚᱱ ᱥᱟᱱᱛᱤ ᱛᱮ ᱵᱟᱲᱮ ᱛᱟᱦᱮᱸ ᱠᱚᱜ ᱢᱟ, ᱩᱱᱤ ᱟᱵᱚ ᱫᱤᱥᱟᱹ ᱩᱭᱦᱟᱹᱨᱤ ᱞᱟᱹᱠᱛᱤ ᱠᱟᱱ ᱛᱟᱵᱚᱱᱟ᱾ ᱢᱮᱱᱠᱷᱟᱱ ᱡᱟᱦᱟᱸ ᱛᱤᱱᱟᱹᱜ ᱦᱚᱲ ᱠᱚ ᱩᱱᱤ ᱠᱚ ᱫᱤᱥᱟᱹ ᱩᱭᱦᱟᱹᱨ ᱤᱫᱤ ᱠᱟᱱᱟ, ᱟᱹᱰᱤ ᱜᱟᱱ ᱦᱚᱲ ᱯᱟᱞᱮ ᱩᱱᱤ ᱪᱮᱫ ᱞᱮᱠᱟ ᱠᱟᱛᱮ ᱩᱱᱤᱭᱟᱜ ᱟᱛᱢᱟ ᱥᱟᱱᱛᱤᱜᱼᱟ, ᱚᱱᱟ ᱫᱚ ᱯᱟᱞᱮ ᱵᱟᱠᱚ ᱦᱩᱫᱤᱥ ᱮᱫᱟ᱾ ᱪᱮᱫᱟᱜ ᱥᱮ ᱩᱱᱤ ᱡᱟᱦᱟᱸᱭ ᱠᱩᱠᱢᱩ ᱞᱮᱜᱼᱟ, ᱡᱚᱠᱷᱚᱱ ᱫᱷᱟᱹᱵᱤᱡ ᱚᱱᱟ ᱩᱱᱤᱭᱟᱜ ᱠᱩᱠᱢᱩ ᱟᱵᱚ ᱵᱟᱵᱚᱱ ᱯᱩᱨᱟᱹᱣ ᱛᱟᱭᱟ, ᱩᱱ ᱫᱷᱟᱹᱵᱤᱡ ᱫᱚ ᱩᱱᱤᱭᱟᱜ ᱡᱟᱦᱟᱸ ᱡᱤᱣᱤ ᱫᱚ ᱯᱟᱥᱮ ᱥᱟᱱᱛᱤ ᱨᱮ ᱵᱟᱝ ᱛᱟᱦᱮᱱ ᱛᱟᱭᱟ ᱪᱮᱛᱟᱱ ᱨᱮ᱾ ᱪᱮᱫᱟᱜ ᱥᱮ ᱩᱱᱤᱭᱟᱜ ᱦᱚᱲᱢᱚ ᱠᱷᱚᱱ ᱡᱤᱣᱤ ᱩᱰᱩᱠ ᱟᱠᱟᱱᱟ, ᱦᱚᱲᱢᱚ ᱜᱮ ᱩᱱᱤ ᱵᱟᱹᱜᱤ ᱟᱠᱟᱫᱟ, ᱢᱮᱱᱠᱷᱟᱱ ᱯᱟᱞᱮ ᱱᱚᱣᱟ ᱥᱚᱝᱥᱟᱨ ᱫᱚ ᱵᱟᱭ ᱵᱟᱹᱜᱤ ᱟᱠᱟᱫᱟ᱾ ᱟᱨ ᱩᱱᱤ ᱪᱮᱛᱟᱱ ᱠᱷᱚᱱ ᱟᱵᱚᱭ ᱠᱚᱭᱚᱜ ᱟᱠᱟᱫ ᱵᱚᱱ ᱜᱮᱭᱟ᱾ ᱟᱨ ᱩᱱᱤ ᱡᱟᱦᱟᱸᱭ ᱵᱟᱛᱞᱟᱣ ᱞᱮᱫᱟ, ᱚᱱᱟ ᱰᱟᱦᱟᱨ ᱨᱮ ᱡᱩᱫᱤ ᱟᱵᱚ ᱵᱟᱵᱚᱱ ᱪᱟᱞᱟᱜᱼᱟ, ᱛᱚ ᱚᱱᱟ ᱫᱚ ᱪᱮᱫ ᱞᱮᱠᱟᱱ ᱥᱨᱟᱫᱷᱟᱧᱡᱚᱞᱤ? ᱟᱹᱰᱤᱜᱟᱱ ᱦᱚᱲᱤᱧ ᱧᱮᱞ ᱠᱮᱫ ᱠᱚᱣᱟ ᱡᱮ ᱩᱱᱤ ᱥᱨᱟᱫᱷᱟᱧᱡᱚᱞᱤ ᱠᱚ ᱮᱢᱟᱭ ᱠᱟᱱᱟ, ᱩᱱᱤ ᱠᱚ ᱢᱮᱱᱮᱫᱼᱟ ᱡᱮ ᱩᱱᱤᱭᱟᱜ ᱯᱷᱳᱴᱳ ᱨᱮ ᱩᱱᱤ ᱵᱟᱦᱟ ᱠᱚ ᱟᱨᱟᱜ ᱫᱚᱦᱚᱭᱮᱫᱼᱟ ᱠᱚ, ᱩᱱᱤ ᱠᱚ ᱡᱚᱦᱟᱨᱟᱭ ᱠᱟᱱᱟ, ᱢᱮᱱᱠᱷᱟᱱ ᱮᱱᱛᱮ ᱨᱮᱦᱚᱸ ᱡᱟᱦᱟᱸ ᱦᱟᱺᱰᱤ ᱯᱟᱹᱨᱣᱟᱹ ᱧᱩ ᱫᱚ ᱵᱟᱠᱚ ᱵᱟᱹᱜᱤᱭᱮᱫᱼᱟ᱾ ᱟᱹᱰᱤᱜᱟᱱ ᱦᱚᱲ ᱯᱟᱞᱮ ᱱᱤᱭᱟᱹ ᱟᱹᱰᱤᱜᱟᱱ ᱱᱚᱝᱠᱟ ᱦᱩᱭᱮᱱᱟ, ᱜᱚᱴᱟ ᱜᱮ ᱥᱨᱟᱫᱷᱟᱧᱡᱚᱞᱤ ᱠᱚ ᱮᱢᱟᱫᱮᱭᱟ, ᱡᱟᱭᱜᱟ ᱡᱟᱭᱜᱟ ᱨᱮ ᱥᱚᱵᱷᱟ ᱠᱚ ᱦᱩᱭᱮᱱᱟ, ᱢᱮᱱᱠᱷᱟᱱ ᱚᱸᱰᱮ ᱟᱫᱷᱟ ᱠᱷᱚᱱ ᱵᱟᱹᱲᱛᱤ ᱦᱚᱲ ᱯᱟᱞᱮ ᱦᱟᱺᱰᱤ ᱵᱩᱞ ᱠᱟᱛᱮ ᱠᱚ ᱪᱟᱞᱟᱣ ᱠᱟᱱ ᱛᱟᱦᱮᱸᱱᱟ᱾ ᱟᱨ ᱱᱤᱛ ᱦᱚᱸ ᱦᱚᱲ ᱩᱱᱤᱭᱟᱜ ᱧᱩᱛᱩᱢ ᱠᱚ ᱧᱩᱢ ᱮᱫᱟ, ᱢᱮᱱᱠᱷᱟᱱ ᱦᱟᱺᱰᱤ ᱵᱩᱞ ᱜᱮᱠᱚ ᱛᱟᱦᱮᱱ ᱠᱟᱱᱟ᱾ ᱢᱮᱱᱠᱷᱟᱱ ᱩᱱᱤ ᱫᱚᱭ ᱢᱮᱱ ᱞᱮᱫᱟ ᱡᱮ ᱟᱵᱚ ᱦᱟᱺᱰᱤ ᱯᱟᱹᱨᱣᱟᱹ ᱫᱚ ᱵᱟᱵᱚᱱ ᱧᱩᱭ ᱢᱟ, ᱛᱚᱵᱮ ᱜᱮ ᱟᱵᱚ ᱦᱚᱲᱢᱚ ᱠᱮᱴᱮᱡ ᱵᱚᱱ ᱛᱟᱦᱮᱱᱟ, ᱛᱚᱵᱮ ᱜᱮ ᱟᱵᱚ ᱵᱟᱹᱭᱨᱤ ᱥᱟᱞᱟᱜ ᱵᱚᱱ ᱞᱟᱹᱲᱦᱟᱹᱭ ᱫᱟᱲᱮᱭᱟᱜᱼᱟ, ᱫᱤᱠᱩ ᱥᱟᱞᱟᱜ ᱵᱚᱱ ᱞᱟᱹᱲᱦᱟᱹᱭ ᱫᱟᱲᱮᱭᱟᱜᱼᱟ, ᱮᱴᱟᱜ ᱡᱟᱹᱛ ᱥᱟᱞᱟᱜ ᱵᱚᱱ ᱞᱟᱹᱲᱦᱟᱹᱭ ᱫᱟᱲᱮᱭᱟᱜᱼᱟ, ᱡᱟᱦᱟᱸᱭᱟᱜ ᱟᱵᱚ ᱪᱮᱛᱟᱱ ᱨᱮ ᱨᱩᱠᱩᱲ ᱱᱚᱡᱚᱨ ᱢᱮᱱᱟᱜᱼᱟ᱾ ᱢᱮᱱᱠᱷᱟᱱ ᱟᱵᱚᱣᱟᱜ ᱚᱱᱟ ᱠᱚ ᱠᱟᱛᱷᱟ ᱢᱟ ᱠᱷᱮᱭᱟᱞ ᱜᱮ ᱵᱟᱵᱚᱱ ᱫᱚᱦᱚᱭᱟ᱾ ᱱᱤᱛ ᱢᱟ ᱱᱚᱝᱠᱟᱱ ᱚᱵᱚᱥᱛᱷᱟ ᱨᱮᱵᱚᱱ ᱥᱮᱴᱮᱨ ᱟᱠᱟᱱᱟ ᱡᱮ ᱦᱟᱺᱰᱤ ᱧᱩ ᱧᱩ ᱛᱮ ᱥᱚᱵ ᱵᱚᱱ ᱵᱩᱞ ᱛᱚᱦᱮᱞ ᱪᱟᱵᱟᱣ ᱟᱠᱟᱱᱟ ᱟᱨ ᱡᱚᱛᱚ ᱵᱚᱱ ᱵᱟᱹᱲᱤᱡ ᱪᱟᱵᱟᱣ ᱟᱠᱟᱱᱟ᱾ ᱡᱩᱫᱤ ᱟᱵᱚ ᱥᱟᱞᱟᱜ ᱡᱩᱫᱤ ᱮᱴᱟᱜ ᱡᱟᱹᱛᱤ ᱥᱮ ᱵᱟᱹᱲᱤᱡ ᱢᱚᱱᱟᱱ ᱦᱚᱲ ᱠᱚ ᱡᱩᱫᱤ ᱟᱵᱚ ᱥᱟᱞᱟᱜ ᱠᱚ ᱛᱟᱯᱟᱢᱟ, ᱛᱚ ᱟᱵᱚ ᱵᱟᱵᱚᱱ ᱫᱟᱲᱮᱭᱟᱜᱼᱟ᱾ ᱟᱨ ᱚᱱᱟ ᱥᱟᱶᱛᱮ ᱵᱟᱝ ᱫᱚ ᱟᱵᱚᱨᱮᱱ ᱜᱤᱫᱽᱨᱟᱹ ᱵᱚᱱ ᱯᱟᱲᱦᱟᱣ ᱦᱚᱪᱚᱭᱮᱫ ᱠᱚᱣᱟ, ᱟᱵᱚᱨᱮᱱ ᱜᱤᱫᱽᱨᱟᱹ ᱦᱚᱸ ᱵᱟᱵᱚᱱ ᱯᱟᱲᱦᱟᱣ ᱦᱚᱪᱚᱭᱮᱫ ᱠᱚᱣᱟ᱾ ᱟᱨ ᱚᱱᱟ ᱠᱷᱟᱹᱛᱤᱨ ᱛᱮ ᱟᱵᱚ ᱞᱟᱹᱲᱦᱟᱹᱭ ᱛᱮᱢᱟ ᱦᱟᱸᱜ ᱵᱟᱵᱚᱱ ᱫᱟᱲᱮᱜ ᱜᱮᱭᱟ, ᱚᱱᱟ ᱥᱟᱶᱛᱮ ᱟᱵᱚ ᱚᱞ ᱯᱟᱲᱦᱟᱣ ᱛᱮᱦᱚᱸ ᱵᱟᱵᱚᱱ ᱠᱟᱹᱢᱤ ᱫᱟᱲᱮᱭᱟᱜᱼᱟ, ᱡᱟᱦᱟᱸ ᱠᱳᱨᱴ ᱨᱮ ᱠᱮᱥ ᱞᱟᱹᱲᱦᱟᱹᱭ ᱛᱮᱦᱚᱸ ᱵᱟᱵᱚᱱ ᱫᱟᱲᱮᱭᱟᱜᱼᱟ᱾ ᱛᱚ ᱡᱚᱛᱚ ᱞᱮᱠᱟᱛᱮ ᱟᱵᱚ ᱵᱚᱱ ᱦᱟᱨᱟᱜᱼᱟ, ᱟᱨ ᱦᱟᱨᱟᱜ ᱞᱟᱹᱜᱤᱫ ᱟᱵᱚ ᱵᱚᱱ ᱱᱤᱛ ᱫᱚᱵᱚᱱ ᱛᱮᱭᱟᱨᱤᱭᱮᱫᱼᱟ ᱵᱚᱱ, ᱨᱮᱰᱤᱜ ᱠᱟᱱᱟ ᱵᱚᱱ᱾ ᱩᱱ ᱜᱷᱟᱹᱲᱤᱡ ᱫᱚ ᱥᱤᱵᱩ ᱥᱚᱨᱮᱱ ᱫᱚᱭ ᱢᱮᱱ ᱞᱮᱫᱟ, ᱟᱵᱚ ᱡᱤᱛᱟᱹᱜ ᱞᱟᱹᱜᱤᱫ ᱵᱚᱱ ᱨᱮᱰᱤᱜ ᱢᱟ, ᱟᱨ ᱡᱤᱛᱟᱹᱜ ᱞᱟᱹᱜᱤᱫ ᱨᱮᱰᱤ ᱞᱟᱹᱜᱤᱫ ᱫᱚ ᱦᱟᱺᱰᱤ ᱯᱟᱹᱣᱨᱟᱹ ᱧᱩ ᱮᱠᱟᱞ ᱵᱚᱱ ᱵᱟᱹᱜᱤ ᱢᱟ, ᱟᱨ ᱡᱤᱛᱟᱹᱜ ᱞᱟᱹᱜᱤᱫ ᱨᱮᱰᱤ ᱞᱟᱹᱜᱤᱫ ᱫᱚ ᱚᱞ ᱯᱟᱲᱦᱟᱜ ᱢᱟᱵᱚᱱ, ᱟᱯᱱᱟᱨ ᱨᱮᱱ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱢᱟ, ᱟᱨ ᱵᱮᱥ ᱵᱚᱱ ᱦᱩᱫᱤᱥ ᱢᱟ, ᱟᱯᱱᱟᱨ ᱟᱯᱱᱟᱨ ᱨᱮ ᱵᱟᱵᱚᱱ ᱛᱟᱯᱟᱢ ᱢᱟ, ᱢᱤᱫ ᱜᱮᱵᱚᱱ ᱛᱟᱦᱮᱱ ᱢᱟ, ᱟᱵᱚ ᱛᱩᱢᱫᱟᱜ ᱴᱟᱢᱟᱠ ᱵᱚᱱ ᱨᱩᱭ ᱢᱟ, ᱡᱩᱢᱤᱫ ᱨᱮᱵᱚᱱ ᱛᱟᱦᱮᱱ ᱢᱟ, ᱵᱚᱸᱜᱟ ᱟᱲᱟᱝ ᱵᱚᱱ ᱥᱟᱰᱮ ᱢᱟ ᱟᱨ ᱵᱚᱱ ᱡᱩᱢᱤᱫᱚᱜ ᱢᱟ᱾ ᱢᱮᱱᱠᱷᱟᱱ ᱱᱤᱛᱚᱜ ᱢᱟ ᱛᱩᱢᱫᱟᱜ ᱴᱟᱢᱟᱠ ᱦᱚᱸ ᱮᱠᱟᱞ ᱵᱚᱱ ᱵᱟᱹᱜᱤᱭᱮᱜᱼᱟ᱾ ᱛᱚ ᱡᱩᱫᱤ ᱡᱟᱦᱟᱸᱭ ᱠᱚ ᱱᱤᱛᱚᱜ ᱟᱯᱮ ᱛᱩᱢᱫᱟᱜ ᱴᱟᱢᱟᱠ ᱡᱩᱫᱤ ᱵᱟᱯᱮ ᱥᱟᱵ ᱨᱩᱣᱟᱹᱲ ᱛᱟᱵᱚᱱᱟ, ᱛᱚ ᱵᱩᱡᱷᱟᱹᱣ ᱯᱮ ᱡᱮ ᱥᱤᱵᱩ ᱥᱚᱨᱮᱱ ᱫᱚ ᱥᱟᱪᱪᱟ ᱥᱨᱟᱫᱷᱟᱧᱡᱚᱞᱤ ᱵᱟᱭ ᱧᱟᱢᱟ᱾ ᱩᱱᱤ ᱫᱚ ᱪᱮᱛᱟᱱ ᱠᱷᱚᱱ ᱫᱩᱠᱚᱜ ᱜᱮᱭᱟᱭ᱾ ᱟᱨ ᱡᱟᱦᱟᱸ ᱛᱤᱱᱟᱹᱜ ᱜᱮ ᱩᱱᱤᱢ ᱡᱚᱦᱟᱨᱟᱭ, ᱥᱟᱱᱟᱢ ᱵᱚᱪᱷᱚᱨᱮᱢ ᱡᱚᱦᱟᱨᱟᱭ, ᱯᱟᱞᱮ ᱩᱱᱤ ᱟᱢᱟᱜ ᱡᱚᱦᱟᱨ ᱫᱚ ᱵᱟᱭ ᱟᱛᱟᱝ ᱛᱟᱢᱟ᱾ ᱚᱱᱠᱟ ᱜᱮ ᱡᱩᱫᱤ ᱟᱢ ᱦᱟᱺᱰᱤ ᱯᱟᱹᱣᱨᱟᱹ ᱡᱩᱫᱤᱢ ᱧᱩᱭᱮᱫ ᱜᱮᱭᱟ ᱟᱨ ᱥᱤᱵᱩ ᱥᱚᱨᱮᱱᱮᱢ ᱩᱭᱦᱟᱹᱨ ᱫᱮ ᱠᱟᱱᱟ, ᱯᱟᱨ ᱥᱟᱞᱮᱢ ᱩᱭᱦᱟᱹᱨ ᱫᱮ ᱠᱟᱱᱟ, ᱯᱟᱨ ᱥᱟᱞᱮᱢ ᱩᱭᱦᱟᱹᱨ ᱮᱭᱟ, ᱥᱮ ᱱᱤᱛ ᱦᱚᱸ ᱡᱩᱫᱤ ᱱᱤᱛᱮ ᱩᱱᱤ ᱵᱮᱸᱰᱟᱣ ᱟᱠᱟᱱᱟ, ᱱᱤᱛᱮᱢ ᱡᱚᱦᱟᱨᱟᱭ ᱠᱟᱱᱟᱢ, ᱡᱚᱦᱟᱨᱟᱭ ᱠᱟᱱᱟᱢ, ᱟᱨ ᱦᱟᱺᱰᱤ ᱯᱟᱹᱣᱨᱟᱹ ᱫᱚᱢ ᱧᱩᱭᱮᱫ ᱜᱮᱭᱟ, ᱦᱟᱺᱰᱤ ᱯᱟᱹᱣᱨᱟᱹ ᱵᱚᱱᱫᱚ ᱨᱮᱱᱟᱜ ᱫᱚ ᱟᱢ ᱡᱩᱫᱤ ᱵᱟᱢ ᱣᱟᱫᱟᱭᱮᱫᱟ, ᱛᱚᱵᱮ ᱟᱢ ᱫᱚ ᱥᱤᱵᱩ ᱥᱚᱨᱮᱱ ᱫᱚ ᱥᱟᱪᱪᱟ ᱥᱨᱟᱫᱷᱟᱧᱡᱚᱞᱤ ᱫᱚ ᱵᱟᱢ ᱮᱢᱟᱭ ᱠᱟᱱᱟ᱾ ᱪᱮᱫᱟᱜ ᱥᱮ ᱩᱱᱤ ᱢᱮᱱ ᱞᱮᱜᱼᱟ, ᱦᱟᱺᱰᱤ ᱯᱟᱹᱣᱨᱟᱹ ᱧᱩ ᱵᱟᱹᱜᱤ ᱯᱮ, ᱪᱮᱫᱟᱜ ᱥᱮ ᱟᱵᱚ ᱵᱚᱱ ᱧᱩ ᱵᱩᱞ ᱠᱟᱛᱮ ᱵᱚᱱ ᱞᱮᱸᱫᱟ ᱪᱟᱵᱟᱜ ᱠᱟᱱᱟ ᱟᱨ ᱞᱟᱹᱲᱦᱟᱹᱭ ᱨᱮᱱᱟᱜ ᱯᱟᱣᱟᱨ ᱠᱚᱢᱚᱜ ᱠᱟᱱ ᱛᱟᱵᱚᱱᱟ᱾ ᱛᱚ ᱚᱱᱟ ᱤᱭᱟᱹᱛᱮ ᱡᱩᱫᱤ ᱟᱢ ᱦᱟᱺᱰᱤ ᱯᱟᱹᱣᱨᱟᱹ ᱧᱩ ᱵᱟᱹᱜᱤ ᱨᱮᱱᱟᱜ ᱡᱩᱫᱤ ᱟᱢ ᱡᱩᱫᱤ ᱵᱟᱢ ᱣᱟᱫᱟᱭᱮᱜᱼᱟ ᱥᱮ ᱵᱟᱢ ᱜᱚᱴᱟᱭᱮᱜᱼᱟ, ᱛᱚᱵᱮ ᱩᱱᱤ ᱫᱚ ᱥᱟᱪᱪᱟ ᱥᱨᱟᱫᱷᱟᱧᱡᱚᱞᱤ ᱫᱚ ᱵᱟᱭ ᱧᱟᱢᱟ, ᱥᱮ ᱩᱱᱤ ᱫᱚ ᱟᱢᱟᱜ ᱡᱚᱦᱟᱨ ᱫᱚ ᱵᱟᱭ ᱧᱟᱢᱟ, ᱥᱮ ᱟᱢᱟᱜ ᱩᱭᱦᱟᱹᱨ ᱦᱚᱸ ᱩᱱᱤ ᱵᱟᱭ ᱵᱩᱡᱷᱟᱹᱣ ᱫᱟᱲᱮᱭᱟᱜᱼᱟ ᱡᱮ ᱟᱢ ᱩᱱᱤᱢ ᱩᱭᱦᱟᱹᱨ ᱫᱮ ᱠᱟᱱᱟ᱾ ᱚᱱᱟ ᱥᱟᱶᱛᱮ ᱡᱩᱫᱤ ᱟᱢᱨᱮᱱ ᱜᱤᱫᱽᱨᱟᱹ ᱡᱩᱫᱤ ᱵᱟᱢ ᱯᱟᱲᱦᱟᱣ ᱦᱚᱪᱚᱭᱮᱫ ᱠᱚᱣᱟ, ᱥᱮ ᱟᱢ ᱦᱚᱸ ᱡᱩᱫᱤᱢ ᱯᱟᱲᱦᱟᱜ ᱠᱟᱱᱟᱢ ᱟᱨ ᱟᱛᱨᱟ ᱨᱮᱢ ᱵᱟᱹᱜᱤᱭᱮᱜᱼᱟ, ᱛᱚᱵᱮ ᱚᱱᱟ ᱛᱮᱦᱚᱸ ᱟᱢ ᱫᱚ ᱡᱟᱦᱟᱸ ᱛᱤᱱᱟᱹᱜ ᱜᱮ ᱥᱤᱵᱩ ᱥᱚᱨᱮᱱ ᱡᱚᱦᱟᱨᱟᱭ ᱢᱮ, ᱢᱮᱱᱠᱷᱟᱱ ᱟᱢᱟᱜ ᱥᱨᱟᱫᱷᱟᱧᱡᱚᱞᱤ ᱫᱚ, ᱟᱢᱟᱜ ᱡᱚᱦᱟᱨ ᱫᱚ ᱩᱱᱤ ᱫᱚ ᱵᱟᱭ ᱟᱛᱟᱝ ᱛᱟᱢᱟ, ᱥᱮ ᱩᱱᱤ ᱫᱚ ᱟᱢ ᱫᱚᱭ ᱟᱹᱲᱤᱥᱟᱢ ᱜᱮᱭᱟ᱾ ᱛᱚ ᱚᱱᱟ ᱤᱭᱟᱹᱛᱮ ᱡᱩᱫᱤ ᱥᱤᱵᱩ ᱥᱚᱨᱮᱱ ᱥᱟᱪᱪᱟ ᱥᱨᱟᱫᱷᱟᱧᱡᱚᱞᱤ ᱮᱢ ᱥᱟᱱᱟᱭᱮᱫ ᱯᱮᱭᱟ, ᱛᱚ ᱴᱷᱤᱠ ᱜᱮᱭᱟ, ᱪᱚᱠ ᱪᱚᱠ ᱨᱮ, ᱚᱲᱟᱜ ᱚᱲᱟᱜ ᱨᱮ ᱩᱱᱤᱭᱟᱜ ᱯᱷᱳᱴᱳ ᱫᱚᱦᱚᱭ ᱯᱮ ᱟᱨ ᱡᱚᱦᱟᱨᱟᱭ ᱯᱮ, ᱢᱮᱱᱠᱷᱟᱱ ᱩᱱᱤ ᱡᱟᱦᱟᱸᱭ ᱢᱮᱱ ᱞᱮᱜᱼᱟ, ᱚᱱᱟ ᱫᱚ ᱵᱟᱛᱟᱣ ᱛᱟᱭ ᱯᱮ᱾ ᱟᱨ ᱡᱩᱫᱤ ᱚᱱᱟ ᱡᱩᱫᱤ ᱵᱟᱯᱮ ᱵᱟᱛᱟᱣᱮᱜᱼᱟ, ᱛᱚᱵᱮ ᱥᱤᱵᱩ ᱥᱚᱨᱮᱱ ᱩᱭᱦᱟᱹᱨ ᱠᱟᱛᱮ ᱥᱮ ᱥᱤᱵᱩ ᱥᱚᱨᱮᱱ ᱫᱤᱥᱟᱹ ᱠᱟᱛᱮ ᱥᱮ ᱩᱱᱤ ᱡᱚᱦᱟᱨ ᱠᱟᱛᱮ ᱡᱟᱦᱟᱱ ᱯᱷᱟᱭᱫᱟ ᱜᱮ ᱵᱟᱹᱱᱩᱜᱼᱟ᱾ ᱪᱮᱫᱟᱜ ᱥᱮ ᱩᱱᱤᱭᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱟᱯᱮ ᱯᱮ ᱵᱷᱟᱸᱜᱚᱲᱮᱫ ᱛᱟᱭᱟ ᱯᱮ᱾ ᱩᱱᱤ ᱡᱟᱦᱟᱸᱭ ᱢᱮᱱ ᱞᱮᱜᱼᱟ, ᱟᱵᱚ ᱠᱮᱴᱮᱡᱚᱜ ᱟᱵᱚᱱ, ᱠᱮᱴᱮᱡᱚᱜ ᱞᱟᱹᱜᱤᱫ ᱵᱚᱱ ᱨᱮᱰᱤᱜ ᱢᱟ, ᱢᱮᱱᱠᱷᱟᱱ ᱟᱯᱮ ᱢᱟ ᱠᱚᱢᱡᱳᱨᱚᱜ ᱞᱟᱹᱜᱤᱫ, ᱞᱮᱸᱫᱟᱜ ᱞᱟᱹᱜᱤᱫ ᱯᱮ ᱨᱮᱰᱤᱜ ᱠᱟᱱ ᱛᱟᱵᱚᱱᱟ᱾ ᱪᱮᱫᱟᱜ ᱥᱮ ᱚᱞ ᱯᱟᱲᱦᱟᱣ ᱵᱟᱯᱮ ᱚᱞ ᱯᱟᱲᱦᱟᱣ ᱪᱮᱫ ᱠᱚ ᱜᱤᱫᱽᱨᱟᱹ, ᱛᱚ ᱚᱱᱟᱛᱮ ᱦᱟᱛᱟᱝ ᱛᱮᱠᱚ ᱞᱮᱸᱫᱟᱜ ᱠᱟᱱ ᱛᱟᱵᱚᱱᱟ᱾ ᱦᱟᱺᱰᱤ ᱯᱟᱹᱣᱨᱟᱹ ᱯᱮ ᱧᱩᱭᱮᱜᱼᱟ, ᱟᱨ ᱥᱮ ᱜᱤᱫᱽᱨᱟᱹ ᱠᱚ ᱧᱩᱭᱮᱜᱼᱟ, ᱵᱟᱯᱮ ᱢᱟᱱᱟᱭᱮᱫ ᱠᱚᱣᱟ, ᱛᱚ ᱦᱚᱲᱢᱚ ᱛᱮᱦᱚᱸ ᱠᱚ ᱞᱮᱸᱫᱟᱜ ᱠᱟᱱᱟ, ᱦᱟᱛᱟᱝ ᱛᱮᱦᱚᱸ ᱞᱮᱸᱫᱟ, ᱦᱚᱲᱢᱚ ᱛᱮᱦᱚᱸ ᱞᱮᱸᱫᱟ᱾ ᱛᱚᱵᱮ ᱪᱤᱠᱟᱹ ᱠᱟᱛᱮ ᱟᱵᱚ ᱞᱟᱹᱲᱦᱟᱹᱭ ᱵᱚᱱ ᱡᱤᱛᱠᱟᱹᱨᱚᱜᱼᱟ? ᱪᱤᱠᱟᱹ ᱠᱟᱛᱮ ᱩᱱᱤᱭᱟᱜ ᱠᱩᱠᱢᱩ ᱵᱚᱱ ᱯᱩᱨᱟᱹᱣ ᱫᱟᱲᱮᱭᱟᱜᱼᱟ? ᱟᱨ ᱪᱤᱠᱟᱹ ᱠᱟᱛᱮ ᱩᱱᱤ ᱫᱚ ᱥᱨᱟᱫᱷᱟᱧᱡᱚᱞᱤ ᱧᱟᱢᱟ? ᱛᱚ ᱱᱚᱜᱼᱚ ᱱᱤᱭᱟᱹ ᱜᱮ ᱠᱩᱠᱞᱤ ᱢᱮᱱᱟᱜᱼᱟ᱾ ᱛᱚ ᱱᱚᱣᱟ ᱫᱤᱥᱚᱢ ᱦᱚᱲ ᱴᱷᱮᱱ ᱡᱮ ᱡᱩᱫᱤ ᱥᱟᱹᱨᱤᱜᱮ ᱥᱤᱵᱩ ᱥᱚᱨᱮᱱ ᱪᱮᱛᱟᱱ ᱨᱮ ᱡᱩᱫᱤ ᱫᱩᱞᱟᱹᱲ ᱢᱮᱱᱟᱜ ᱛᱟᱯᱮᱭᱟ, ᱛᱚ ᱦᱟᱺᱰᱤ ᱯᱟᱹᱨᱣᱟᱹ ᱧᱩ ᱵᱟᱹᱜᱤ ᱯᱮ, ᱟᱯᱱᱟᱨ ᱨᱮᱱ ᱜᱤᱫᱽᱨᱟᱹ ᱚᱞ ᱯᱟᱲᱦᱟᱣ ᱦᱚᱪᱚ ᱠᱚᱯᱮ, ᱟᱨ ᱫᱮ ᱞᱟᱦᱟᱜ ᱯᱮ, ᱡᱩᱢᱤᱫᱚᱜ ᱯᱮ, ᱟᱨ ᱠᱟᱢᱟᱣ ᱨᱮ ᱟᱬᱜᱚᱱ ᱯᱮ, ᱟᱹᱣᱲᱤ ᱥᱟᱹᱣᱲᱤ ᱟᱞᱚᱯᱮ ᱫᱩᱲᱩᱵ ᱠᱚᱜ ᱛᱟᱵᱚᱱᱟ᱾ ᱴᱟᱠᱟ ᱯᱩᱭᱥᱟᱹ ᱠᱟᱢᱟᱣ ᱯᱮ, ᱪᱮᱫᱟᱜ ᱥᱮ ᱴᱟᱠᱟ ᱯᱩᱭᱥᱟᱹ ᱠᱟᱱ ᱜᱮᱭᱟ ᱱᱤᱛᱚᱜᱟᱜ ᱫᱟᱲᱮ ᱫᱚ᱾ ᱴᱟᱠᱟ ᱯᱩᱭᱥᱟᱹ ᱠᱟᱢᱟᱣ ᱯᱮ, ᱦᱟᱺᱰᱤ ᱯᱟᱹᱨᱣᱟᱹ ᱧᱩ ᱵᱟᱹᱜᱤ ᱯᱮ, ᱜᱤᱫᱽᱨᱟᱹ ᱠᱚ ᱯᱟᱲᱦᱟᱣ ᱦᱚᱪᱚ ᱠᱚᱯᱮ, ᱛᱚᱵᱮ ᱜᱮ ᱥᱤᱵᱩ ᱥᱚᱨᱮᱱ ᱥᱟᱪᱪᱟ ᱥᱨᱟᱫᱷᱟᱧᱡᱚᱞᱤ ᱧᱟᱢᱟ, ᱛᱚᱵᱮ ᱜᱮ ᱩᱱᱤᱭᱟᱜ ᱢᱚᱱᱮ ᱠᱩᱥᱤᱜ ᱛᱟᱭᱟ ᱟᱨ ᱥᱚᱨᱚᱜᱽᱯᱩᱨᱤ ᱠᱷᱚᱱ ᱦᱚᱸ ᱟᱵᱚᱭ ᱟᱥᱤᱥ ᱟᱵᱚᱱᱟ᱾ ᱵᱟᱝᱠᱷᱟᱱ ᱟᱵᱚ ᱫᱚ, ᱟᱵᱚ ᱧᱮᱞᱛᱮ ᱩᱱᱤ ᱫᱟᱭᱟᱜᱼᱟ ᱟᱨ ᱩᱱᱤᱭᱟᱜ ᱡᱟᱦᱟᱸ ᱢᱚᱱᱮ ᱠᱟᱱᱟ, ᱚᱱᱟ ᱫᱚ ᱥᱚᱵ ᱥᱚᱢᱚᱭ ᱫᱩᱠ ᱨᱮᱜᱮ ᱛᱟᱦᱮᱱ ᱛᱟᱭᱟ᱾ ᱛᱚᱵᱮ ᱴᱷᱤᱠ ᱜᱮᱭᱟ, ᱱᱤᱭᱟᱹ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫᱮᱜᱼᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾